ᱯᱟᱨᱠᱚᱢ ᱪᱮᱛᱟᱱ ᱨᱮᱫᱚ ᱵᱟᱠᱚ ᱚᱞᱚᱜ ᱜᱮᱭᱟ, ᱞᱟᱹᱭᱟᱠᱚ ᱛᱟᱵ ᱯᱟᱨᱚᱢᱚᱜᱼᱟ᱾ ᱛᱚ ᱟᱨ ᱤᱧ ᱢᱟ ᱱᱟᱦᱟᱜ ᱩᱱᱟᱹᱜ ᱜᱷᱟᱹᱲᱤᱡ ᱢᱟ ᱵᱟᱹᱧ ᱚᱞᱚᱜᱼᱟ ᱡᱮ ᱯᱟᱨᱠᱚᱢ ᱨᱮ ᱛᱟᱵ ᱯᱟᱨᱚᱢᱚᱜ ᱫᱷᱟᱹᱵᱤᱡ ᱢᱟ᱾ ᱢᱤᱫ ᱰᱚᱸᱰᱮᱠ ᱡᱟᱦᱟᱸ ᱜᱮ 5-10 ᱢᱤᱱᱤᱴ ᱧᱮᱞ ᱵᱟᱲᱟᱭᱮᱫ ᱟᱹᱧ᱾ ᱟᱨ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢᱮᱫ ᱯᱮᱭᱟᱹᱧ ᱢᱟᱲᱟᱝ ᱥᱮᱱ ᱛᱮᱦᱮᱧᱟᱜ ᱱᱟᱣᱟ ᱵᱞᱚᱜ ᱵᱷᱤᱰᱤᱭᱳ ᱨᱮ᱾ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱟᱨ ᱱᱤᱛᱚᱝ ᱤᱧ ᱱᱚᱜᱼᱚᱭ ᱫᱩᱲᱩᱵ ᱟᱠᱟᱱᱟᱹᱧ ᱯᱟᱨᱠᱚᱢ ᱨᱮ᱾ ᱛᱚ ᱢᱤᱫ ᱰᱚᱸᱰᱮᱠ ᱱᱚᱰᱮ ᱵᱩᱦᱤ ᱠᱚᱧ ᱧᱮᱞ ᱵᱟᱲᱟᱭᱮᱫ ᱛᱟᱦᱮᱱᱚᱜ, ᱱᱚᱜᱼᱚ ᱱᱚᱛᱮ ᱨᱮ ᱫᱚᱦᱚ ᱠᱟᱜ ᱟᱹᱧ᱾ ᱱᱚᱜᱼᱚᱭ ᱛᱟᱨᱟᱝ, ᱟᱫᱚ ᱯᱟᱨᱠᱚᱢ ᱪᱮᱛᱟᱱ ᱨᱮᱫᱚ ᱵᱟᱠᱚ ᱚᱞᱚᱜ ᱜᱮᱭᱟ, ᱞᱟᱹᱭᱟᱠᱚ ᱛᱟᱵ ᱯᱟᱨᱚᱢᱚᱜᱼᱟ᱾ ᱛᱚ ᱟᱨ ᱤᱧ ᱢᱟ ᱱᱟᱦᱟᱜ ᱩᱱᱟᱹᱜ ᱜᱷᱟᱹᱲᱤᱡ ᱢᱟ ᱵᱟᱹᱧ ᱚᱞᱚᱜᱼᱟ ᱡᱮ ᱯᱟᱨᱠᱚᱢ ᱨᱮ ᱛᱟᱵ ᱯᱟᱨᱚᱢᱚᱜ ᱫᱷᱟᱹᱵᱤᱡ ᱢᱟ᱾ ᱢᱤᱫ ᱰᱚᱸᱰᱮᱠ ᱡᱟᱦᱟᱸ ᱜᱮ 5-10 ᱢᱤᱱᱤᱴ ᱧᱮᱞ ᱵᱟᱲᱟᱭᱮᱫ ᱟᱹᱧ᱾ ᱟᱨ ᱚᱱᱠᱟ ᱰᱟᱺᱜᱩᱣᱟᱹ ᱠᱩᱲᱤ ᱫᱚ ᱩᱱᱠᱩ ᱫᱚ ᱡᱟᱦᱟᱱᱟᱜ ᱚᱱᱠᱟ ᱟᱴᱮᱫ ᱴᱷᱤᱠ ᱠᱟᱛᱮᱱ ᱵᱚᱨᱟ ᱵᱟᱠᱷᱟᱱ ᱪᱟᱹᱴᱟᱹᱭ ᱠᱚ ᱟᱴᱮᱫ ᱴᱷᱤᱠ ᱠᱟᱛᱮᱱ ᱚᱱᱠᱟ ᱫᱩᱲᱩᱵ ᱟᱢ ᱚᱞᱚᱜ ᱱᱟᱦᱟᱜ, ᱡᱟᱦᱟᱸ ᱜᱮ ᱟᱫᱷᱟ ᱜᱷᱚᱱᱴᱟ ᱵᱟᱠᱷᱟᱱ ᱜᱷᱚᱱᱴᱟᱭ ᱦᱚᱸ ᱚᱱᱠᱟ᱾ ᱛᱚ ᱤᱧ ᱞᱟᱹᱜᱤᱫ ᱛᱮᱢᱟ ᱩᱱᱟᱹᱜ ᱜᱷᱟᱹᱲᱤᱡ ᱥᱚᱢᱚᱭ ᱢᱟ ᱵᱟᱝᱟ, 5-10 ᱢᱤᱱᱤᱴ ᱡᱟᱦᱟᱸ ᱜᱮ ᱯᱟᱨᱠᱚᱢ ᱪᱮᱛᱟᱱ ᱨᱮ ᱨᱮᱦᱚᱸ ᱵᱟᱠᱷᱟᱱ ᱚᱛ ᱨᱮ ᱨᱮᱦᱚᱸ ᱡᱟᱦᱟᱸ ᱨᱮᱜᱮ ᱢᱤᱫ ᱰᱚᱸᱰᱮᱠ ᱧᱮᱞ ᱨᱮᱱᱟᱝ ᱠᱟᱛᱷᱟ᱾ ᱛᱚ ᱚᱱᱟ ᱠᱷᱟᱹᱛᱤᱨ ᱱᱟᱦᱟᱜ ᱯᱟᱨᱠᱚᱢ ᱪᱮᱛᱟᱱ ᱨᱮ ᱱᱚᱜᱼᱚᱭ ᱧᱮᱞ ᱵᱟᱲᱟ ᱧᱚᱜ ᱟᱹᱧ᱾ ᱟᱨᱦᱚᱸ ᱡᱟᱣ ᱞᱮᱠᱟ ᱜᱮ ᱢᱟᱲᱟᱝ ᱥᱮᱱ ᱟᱨᱦᱚᱸ ᱞᱟᱦᱟ ᱤᱫᱤᱜ ᱟᱵᱚᱱ ᱦᱟᱸᱜ ᱢᱟᱲᱟᱝ ᱥᱮᱱ᱾ ᱛᱚ ᱡᱚᱲᱟᱣ ᱠᱟᱛᱮᱱ ᱛᱟᱵᱚᱱ ᱛᱟᱦᱮᱱ ᱯᱮ᱾ ᱟᱨ ᱛᱮᱦᱮᱧᱟᱜ ᱵᱞᱚᱜ ᱵᱷᱤᱰᱤᱭᱳ ᱨᱮ ᱱᱟᱦᱟᱜ ᱪᱮᱫ ᱠᱚ ᱪᱮᱠᱟ ᱦᱩᱭᱩᱜ ᱠᱟᱱᱟ ᱢᱟᱲᱟᱝ ᱥᱮᱱ ᱧᱮᱞ ᱦᱚᱪᱚ ᱵᱚᱱᱟᱹᱧ᱾ ᱟᱨ ᱱᱤᱛᱚᱝ ᱟᱨ ᱠᱟᱹᱴᱤᱡ ᱫᱷᱟᱨᱟ ᱱᱟᱦᱟᱜ ᱵᱟᱨ ᱯᱮ ᱞᱟᱭᱤᱱ ᱚᱞ ᱵᱟᱲᱟ ᱧᱚᱜ ᱠᱟᱛᱮᱱ ᱟᱨ ᱪᱷᱩᱴᱟᱹᱜ ᱟᱵᱚᱱ ᱱᱟᱦᱟᱜ᱾ ᱫᱚᱦᱚ ᱴᱷᱤᱠ ᱟᱠᱟᱫᱟᱹᱧ ᱱᱚᱜᱼᱚᱭ ᱛᱟᱨᱟᱝ ᱵᱩᱦᱤ ᱠᱚ᱾ ᱛᱚ ᱴᱷᱤᱠ ᱜᱮᱭᱟ ᱛᱚᱵᱮ, ᱟᱨ ᱱᱤᱭᱟᱹ ᱠᱚ ᱛᱟᱵᱚᱱ ᱵᱟᱭ ᱵᱟᱲᱟ ᱠᱟᱜ ᱨᱮᱜᱤᱧ ᱟᱨ ᱱᱟᱦᱟᱜ ᱪᱮᱫ ᱠᱚ ᱪᱮᱠᱟ ᱦᱩᱭᱩᱜ ᱠᱟᱱᱟ ᱢᱟᱲᱟᱝ ᱥᱮᱱ ᱧᱮᱞ ᱦᱚᱪᱚ ᱵᱚᱱᱟᱹᱧ᱾ ᱱᱚᱜᱼᱚ ᱱᱚᱰᱮ ᱛᱟᱦᱮᱱ ᱦᱚᱞᱟ ᱟᱲᱟᱜ ᱞᱮᱫ ᱠᱚᱣᱟ ᱵᱟᱹᱞᱴᱤᱱ ᱨᱮ ᱱᱩᱠᱩ ᱛᱟᱨᱟᱝ᱾ ᱛᱚ ᱛᱮᱦᱮᱧ ᱫᱚ ᱟᱬᱜᱟᱛ ᱨᱮ ᱛᱟᱥᱮ ᱠᱟᱠᱚᱣᱟ ᱵᱚᱱ, ᱠᱚ ᱟᱹᱛᱤᱧ ᱠᱟᱱᱟ ᱠᱚ ᱨᱚᱠᱚᱡ᱾ ᱛᱚ ᱥᱤᱛᱩᱝ ᱨᱮ ᱞᱚᱞᱚ ᱧᱚᱜ ᱠᱚᱣᱟ᱾ ᱱᱩᱠᱩ ᱛᱟᱥᱮ ᱠᱟᱫ ᱠᱚᱣᱟᱹᱧ ᱟᱨ ᱚᱱᱟ ᱫᱟᱜ ᱱᱟᱦᱟᱜ ᱦᱟᱣᱮᱫ ᱧᱚᱜᱚᱜᱼᱟ ᱟᱨ ᱦᱟᱹᱨ ᱠᱟᱠᱚᱣᱟ ᱵᱚᱱ᱾ ᱮᱱᱠᱷᱟᱱ ᱟᱨᱦᱚᱸ ᱚᱱᱛᱮ ᱡᱟᱹᱥᱛᱤ ᱞᱚᱞᱚ ᱞᱮᱱᱠᱷᱟᱱ ᱠᱚ ᱛᱚᱯᱟ ᱠᱚᱜᱼᱟ ᱠᱚ, ᱵᱟᱠᱷᱟᱱ ᱠᱤᱨᱤᱧ ᱠᱟᱛᱮᱱ ᱵᱚᱱ, ᱦᱳᱭ, ᱠᱤᱨᱤᱧ ᱟᱠᱟᱫ ᱠᱚᱣᱟ ᱵᱚᱱ ᱟᱨ ᱚᱱᱠᱟ ᱵᱚᱱ ᱛᱚᱯᱟ ᱦᱚᱪᱚ ᱠᱚ ᱠᱷᱟᱱ ᱟᱹᱰᱤ ᱞᱚᱥ ᱨᱮ ᱛᱟᱦᱮᱸ ᱦᱩᱭᱩᱜᱼᱟ ᱵᱟᱠᱷᱟᱱ᱾ ᱟᱭᱳ ᱱᱚᱛᱮ ᱨᱮ ᱱᱩᱠᱩ ᱨᱚᱠᱚᱡ ᱮ ᱛᱤᱠᱤ ᱠᱮᱫ ᱠᱚᱣᱟᱭ, ᱯᱩᱨᱟᱹ ᱠᱚ ᱦᱮᱰᱮᱡ ᱮᱱᱟ ᱪᱮ ᱱᱩᱠᱩ? ᱪᱮ ᱦᱮᱰᱮᱡ ᱧᱚᱜ ᱜᱮ? ᱩᱱᱠᱩ ᱛᱟᱨᱟᱝ ᱪᱮᱞᱟᱝ ᱨᱮ ᱛᱤᱠᱤ ᱟᱠᱟᱫ ᱠᱚᱣᱟᱭ᱾ ᱛᱚ ᱮᱱᱟᱝ ᱡᱟᱦᱟᱸ ᱵᱚᱱ ᱛᱟᱥᱮ ᱞᱮᱫ ᱠᱚᱣᱟ, ᱩᱱᱠᱩ ᱜᱮ ᱱᱟᱦᱟᱜ ᱱᱤᱛᱚᱜ ᱱᱚᱜᱼᱚᱭ ᱯᱩᱨᱟᱹ ᱦᱮᱰᱮᱡ ᱠᱷᱟᱫ ᱠᱷᱟᱫᱮᱫ ᱠᱚᱣᱟᱭ ᱱᱟᱦᱟᱜ ᱮ᱾ ᱛᱚ ᱪᱮᱫ ᱞᱮᱠᱟ ᱠᱚ ᱧᱮᱞ ᱠᱚᱣᱟ, ᱚᱱᱟ ᱤᱥᱤᱱ ᱞᱮᱱᱠᱷᱟᱱ ᱠᱚ, ᱚᱱᱟ ᱱᱟᱦᱟᱜ ᱧᱮᱞ ᱠᱚᱣᱟᱭ᱾ ᱥᱟᱦᱟᱱ ᱠᱚ ᱚᱱᱛᱮ ᱠᱷᱚᱱᱟᱜ ᱧᱟᱢ ᱟᱹᱜᱩ ᱟᱠᱟᱫᱼᱟᱭ ᱟᱹᱰᱤ ᱜᱟᱱ᱾ ᱩᱥᱠᱩᱨ ᱛᱟᱨᱟ ᱧᱚᱜᱚᱜᱼᱟ ᱵᱚᱱ᱾ ᱴᱷᱤᱠ ᱡᱟᱣᱨᱟᱜ ᱠᱟᱱᱟ ᱠᱚ ᱱᱟᱦᱟᱜ ᱯᱟᱞᱮᱱ, ᱚᱱᱮ ᱵᱮᱱᱮᱡ ᱠᱚ ᱛᱟᱠᱚ ᱚᱪᱚᱜ ᱮᱱᱟ᱾ ᱪᱮᱛᱟᱱ ᱥᱮᱫ ᱨᱟᱠᱟᱵ ᱮᱱᱟ ᱞᱮ᱾ ᱟᱭᱳᱭ ᱥᱩᱭᱮᱫ ᱠᱚᱣᱟᱭ ᱱᱚᱛᱮ ᱨᱮᱱ ᱩᱱᱠᱩ ᱨᱚᱠᱚᱡ᱾ ᱪᱮᱦᱨᱟ ᱠᱚ ᱚᱰᱚᱠᱚᱜ ᱠᱟᱱᱟ ᱪᱮ? ᱱᱩᱠᱩ ᱛᱟᱨᱟ ᱟᱨ ᱱᱮᱜᱼᱮ ᱱᱤᱱᱟᱹᱜ ᱵᱟᱭ ᱪᱟᱵᱟ ᱠᱟᱫ ᱠᱚᱣᱟ, ᱠᱚᱢ ᱫᱷᱟᱨᱟ᱾ ᱱᱮᱜᱼᱮ ᱱᱤᱱᱟᱹᱜ ᱠᱚ ᱡᱤᱞ ᱠᱮᱜᱼᱟ ᱱᱩᱠᱩ᱾ ᱠᱚᱢ ᱫᱷᱟᱨᱟ 20 ᱴᱟᱠᱟ ᱨᱮᱱ ᱫᱚ ᱪᱮ? ᱟᱵᱚ ᱫᱩᱞᱠᱤ ᱟᱦᱟᱨ ᱨᱮᱦᱚᱸ ᱠᱚ ᱧᱟᱢᱚᱜ ᱠᱟᱱ ᱜᱮᱭᱟ ᱪᱮ? ᱪᱮ ᱟᱹᱣᱨᱤ ᱠᱚ ᱮᱦᱚᱵ ᱠᱚᱣᱟ? ᱫᱟᱜ ᱨᱮᱭᱟᱲ ᱫᱚ ᱧᱟᱢᱚᱜ ᱠᱟᱱ ᱜᱮᱭᱟ ᱠᱚ᱾ ᱟᱨ ᱠᱚᱢ ᱫᱷᱟᱨᱟ ᱵᱟᱭ ᱥᱩ ᱦᱩᱭ ᱟᱠᱟᱫ ᱠᱚᱣᱟ, ᱚᱱᱟ ᱠᱷᱟᱹᱛᱤᱨ ᱵᱟᱵᱚᱱ ᱜᱚᱲᱚᱣᱟᱭ ᱠᱟᱱᱟ ᱱᱟᱦᱟᱜ, ᱮᱠᱞᱟ ᱛᱮᱜᱮ ᱥᱩ ᱪᱟᱵᱟ ᱠᱚᱣᱟᱭ, ᱠᱟᱹᱴᱤᱡ ᱫᱷᱟᱨᱟ ᱢᱮᱱᱟᱜ ᱠᱚᱣᱟ᱾ ᱟᱨ ᱟᱵᱚᱣᱟᱜ ᱢᱤᱫᱴᱤᱡ ᱜᱟᱶᱞᱟ ᱟᱦᱟᱨ ᱢᱮᱱᱟᱜᱼᱟ, ᱛᱚ ᱚᱸᱰᱮ ᱦᱚᱸ ᱟᱹᱰᱤ ᱥᱚᱠᱛᱚ ᱠᱚ ᱨᱚᱠᱚᱡᱚᱜᱼᱟ᱾ ᱯᱩᱨᱟᱹ ᱚᱣᱟᱨ ᱠᱚᱣᱟ ᱠᱚ ᱵᱟᱹᱞᱴᱤᱱ ᱵᱟᱹᱞᱴᱤᱱ, ᱛᱚ ᱟᱹᱣᱨᱤ ᱱᱟᱦᱟᱜ ᱠᱚ ᱮᱦᱚᱵᱟ᱾ ᱚᱱᱟ ᱠᱷᱟᱹᱛᱤᱨ ᱦᱟᱸᱜ ᱱᱚᱜᱼᱚ ᱱᱚᱝᱠᱟ ᱡᱚᱢ ᱥᱟᱱᱟ ᱨᱮᱱᱟᱝ ᱠᱤᱨᱤᱧ ᱠᱟᱛᱮᱫ ᱡᱚᱢ ᱦᱩᱭᱩᱜ ᱠᱟᱱᱟ᱾ ᱟᱨ ᱚᱱᱟ ᱠᱚ ᱚᱸᱰᱮ ᱱᱟᱦᱟᱜ ᱠᱚ ᱚᱣᱟᱨ ᱮᱦᱚᱵ ᱞᱮᱠᱷᱟᱱ ᱚᱸᱰᱮ ᱯᱩᱨᱟᱹ ᱩᱯᱟᱹᱞ ᱢᱮᱱᱟᱜᱼᱟ, ᱚᱱᱟᱛᱮ ᱡᱷᱟᱹᱞᱤᱭᱟ ᱥᱮ, ᱮᱱᱠᱷᱟᱱ ᱢᱟᱲᱟᱝ ᱡᱟᱦᱟᱸᱭ ᱮᱦᱚᱵᱟ ᱩᱱᱤ ᱫᱚ ᱟᱹᱰᱤ ᱢᱩᱥᱠᱤᱞ ᱛᱮ ᱚᱣᱟᱨ ᱠᱚᱣᱟᱭ᱾ ᱛᱟᱭᱚᱢ ᱫᱚ ᱱᱟᱦᱟᱜ ᱫᱤᱱ ᱫᱤᱱ ᱛᱮᱫᱚ ᱥᱤᱛᱩᱝ ᱫᱤᱱ ᱠᱷᱚᱱᱟᱜ ᱥᱮᱴᱮᱨᱚᱜ ᱫᱚ, ᱩᱱ ᱡᱚᱦᱚᱜ ᱫᱚ ᱡᱚᱛᱚ ᱜᱮᱠᱚ ᱚᱣᱟᱨ ᱠᱚᱣᱟ ᱥᱮ, ᱮᱱᱠᱷᱟᱱ ᱯᱩᱨᱟᱹ ᱚᱱᱟ ᱩᱞᱰᱷᱟᱹ ᱠᱚᱠᱚ ᱛᱚᱯᱟᱜ ᱪᱟᱵᱟ ᱠᱟᱜ ᱮᱱᱠᱷᱟᱱ ᱩᱱᱟᱹᱜ ᱵᱚᱛᱚᱨ ᱠᱚ ᱵᱟᱭ ᱵᱩᱡᱷᱟᱹᱜᱼᱟ᱾ ᱛᱚ ᱩᱱ ᱡᱚᱦᱚᱜ ᱫᱚ ᱱᱟᱦᱟᱜ ᱵᱚᱱ ᱚᱣᱟᱨ ᱠᱚᱣᱟ᱾ ᱟᱨ ᱱᱤᱛᱚᱝ ᱱᱟᱣᱟ ᱱᱟᱣᱟ ᱫᱚ ᱱᱚᱜᱼᱚ ᱱᱚᱝᱠᱟ ᱠᱤᱨᱤᱧ ᱠᱟᱛᱮᱫ ᱡᱚᱢ ᱦᱩᱭᱩᱜ ᱠᱟᱱᱟ᱾ ᱢᱟᱨᱟᱝ ᱟᱭᱳ ᱛᱟᱠᱚ ᱚᱲᱟᱜ ᱥᱮᱱᱤᱧ ᱦᱮᱡ ᱟᱠᱟᱱᱟ ᱟᱨ ᱱᱚᱛᱮ ᱰᱤᱰᱷᱟᱹᱲᱤ ᱡᱚᱢ ᱟᱹᱰᱤ ᱵᱟᱲᱜᱮ ᱥᱮᱱ ᱨᱮ ᱢᱮᱱᱟᱜ ᱫᱚ᱾ ᱟᱢ ᱫᱚ ᱪᱮᱫ ᱮᱢ ᱪᱮᱠᱟᱭᱟ ᱱᱚᱣᱟ? ᱰᱮᱠᱪᱤ ᱠᱚᱧ ᱜᱟᱥᱟ, ᱫᱟᱠᱟᱧ ᱪᱚᱸᱫᱟᱭᱟ᱾ ᱫᱟᱠᱟᱢ ᱪᱚᱸᱫᱟᱭ ᱞᱟᱹᱜᱤᱫ? ᱦᱳᱭ᱾ ᱟᱨ ᱠᱟᱭᱨᱟ ᱵᱟᱭ ᱡᱚ ᱟᱠᱟᱱᱟ? ᱠᱟᱭᱨᱟ ᱫᱚ ᱵᱤᱞᱤᱭᱮᱱᱟ ᱵᱟᱹᱵᱩ᱾ ᱪᱟᱵᱟᱭᱮᱱᱟ᱾ ᱤᱨᱤᱞ ᱠᱩᱲᱤ ᱛᱤᱧ ᱱᱚᱛᱮ ᱨᱮ ᱰᱮᱠᱪᱤ ᱠᱚᱭ ᱜᱟᱥᱟᱣ ᱠᱟᱱᱟ ᱱᱚᱜᱼᱚᱭ᱾ ᱟᱨ ᱠᱟᱭᱨᱟ ᱩᱱᱟᱹᱜ ᱥᱚᱠᱛᱚ ᱫᱟᱨᱮ ᱟᱠᱟᱱᱟ ᱵᱟᱥᱮ, ᱵᱟᱹᱧ ᱧᱮᱞ ᱟᱠᱟᱫ ᱱᱚᱛᱮ ᱩᱱᱟᱹᱜ ᱰᱷᱮᱨ ᱫᱟᱨᱮ ᱢᱮᱱᱟᱜᱼᱟ ᱢᱮᱱᱛᱮ᱾ ᱡᱚ ᱠᱚᱫᱚ ᱮᱠᱞᱟ ᱛᱮᱢ ᱡᱚᱢᱮᱜᱼᱟ, ᱦᱮᱸ? ᱡᱚᱢ ᱠᱮᱜᱼᱟ ᱞᱮ᱾ ᱡᱚᱢ ᱠᱮᱜᱼᱟ ᱯᱮ? ᱮᱱ ᱨᱮᱦᱚᱸ ᱵᱟᱢ ᱦᱟᱹᱴᱤᱧ ᱵᱟᱲᱟ ᱞᱮᱜᱼᱟ᱾ ᱟᱹᱰᱤ ᱠᱩᱧᱡᱩᱥ᱾ ᱱᱚᱜᱼᱚᱭ ᱟᱹᱰᱤ ᱢᱟᱨᱟᱝ ᱛᱮ ᱠᱟᱭᱨᱟ ᱫᱟᱨᱮ᱾ ᱱᱚᱜᱼᱚᱭ ᱱᱚᱰᱮ ᱰᱤᱰᱷᱟᱹᱲᱤ ᱫᱟᱨᱮ ᱫᱚ᱾ ᱦᱟᱯᱮ ᱱᱟᱦᱟᱜ᱾ ᱩᱱᱤ ᱪᱮᱛᱟᱱ ᱨᱮ ᱩᱱᱠᱩ ᱵᱤᱞᱤᱭᱟᱠᱟᱱᱟ ᱠᱚ, ᱩᱱᱠᱩ ᱵᱤᱞᱤᱭᱟᱠᱟᱱᱟ ᱠᱚ, ᱟᱨᱦᱚᱸ ᱟᱫᱷᱟᱱ ᱫᱚᱠᱚ ᱠᱟᱥᱨᱟᱫ ᱟᱠᱟᱱᱟ᱾ ᱟᱨ ᱱᱚᱜᱼᱚ ᱱᱚᱣᱟ ᱠᱚᱨᱮ ᱠᱚ ᱧᱩᱨ ᱯᱮᱨᱮᱡ ᱟᱠᱟᱱᱟ ᱠᱷᱟᱹᱞᱤ ᱱᱩᱠᱩ᱾ ᱟᱫᱚ ᱧᱩᱨ ᱠᱚᱢᱟ ᱱᱚᱜᱼᱚ ᱱᱚᱝᱠᱟ ᱚᱫᱟ ᱜᱮᱭᱟ ᱥᱮ᱾ ᱟᱫᱚ ᱫᱟᱜ ᱠᱚ, ᱫᱟᱜ ᱧᱩᱨ ᱠᱮᱫ ᱫᱚ ᱪᱮ? ᱦᱮᱸ, ᱩᱢ ᱮᱱᱟᱢ? ᱩᱢ ᱟᱠᱟᱱ ᱫᱚ ᱚᱱᱟ ᱱᱟᱦᱟᱜ ᱤᱧ ᱢᱮᱱᱟᱹᱧ ᱫᱟᱜ ᱮ, ᱳᱭ, ᱦᱚᱞᱟ ᱢᱟᱦᱫᱮᱨ ᱡᱟᱹᱯᱩᱫ ᱨᱮᱱᱟᱜ ᱫᱟᱜ ᱜᱮ ᱪᱮ ᱵᱟᱭ ᱦᱟᱣᱮᱫ ᱟᱠᱟᱱᱟ, ᱯᱩᱨᱟᱹ ᱧᱩᱨ ᱯᱮᱨᱮᱡ ᱟᱠᱟᱱᱟ ᱠᱚ᱾ ᱟᱹᱰᱤ ᱢᱟᱨᱟᱝ ᱰᱤᱰᱷᱟᱹᱲᱤ ᱫᱟᱨᱮ ᱠᱟᱱᱟ᱾ ᱠᱷᱟᱹᱞᱤ ᱟᱵᱚ ᱱᱚᱛᱮ ᱴᱟᱺᱰᱤ ᱫᱤᱥᱚᱢ ᱫᱚ ᱰᱤᱰᱷᱟᱹᱲᱤ ᱦᱚᱸ ᱜᱮ ᱟᱹᱰᱤ ᱚᱵᱷᱟᱵᱽ᱾ ᱟᱨ ᱱᱚᱣᱟ ᱠᱚᱫᱚ ᱪᱮᱫ? ᱱᱩᱰᱤᱭᱟᱹ ᱫᱟᱨᱮ? ᱥᱤᱧ ᱫᱟᱨᱮ ᱠᱚ, ᱱᱩᱰᱤᱭᱟᱹ ᱫᱟᱨᱮ ᱠᱚ᱾ ᱱᱚᱜᱼᱚᱭ ᱛᱚᱨᱟ ᱱᱩᱰᱤᱭᱟᱹ ᱫᱟᱨᱮ ᱫᱚ᱾ ᱛᱚ ᱛᱤᱭᱳᱜ ᱧᱚᱜ ᱟᱹᱧ ᱢᱮᱥᱮ, ᱜᱚᱪᱷᱟᱧ ᱟᱛᱟᱝᱟ᱾ ᱦᱮᱸ? ᱦᱮᱸ, ᱚᱠᱟᱨᱮ ᱪᱮᱛᱟᱱ ᱠᱚᱢ ᱨᱟᱠᱟᱵ ᱦᱚᱪᱚᱧ ᱠᱟᱱᱟ? ᱦᱟᱱᱮ ᱪᱷᱟᱛᱟ ᱪᱮᱛᱟᱱ᱾ ᱟᱪᱪᱷᱟ, ᱤᱧ ᱫᱚ ᱜᱷᱟᱹᱨᱤ ᱴᱮᱸᱰᱟᱨᱟᱹᱧ ᱢᱮ᱾ ᱟᱪᱪᱷᱟ, ᱛᱤᱭᱳᱜ ᱞᱮᱠᱚ ᱜᱮᱵᱚᱱ᱾ ᱱᱚᱜᱼᱚ ᱱᱚᱝᱠᱟ ᱫᱮᱡ ᱦᱩᱭᱩᱜ ᱠᱟᱱᱟ᱾ ᱟᱹᱰᱤ ᱜᱷᱟᱹᱲᱤ ᱢᱟ ᱦᱟᱱᱛᱮ ᱪᱮᱛᱟᱱ ᱥᱮᱫ ᱨᱮ ᱢᱮᱱᱟᱜ ᱠᱚᱣᱟ᱾ ᱦᱮᱸ᱾ ᱛᱚ ᱫᱮᱡ ᱞᱮᱱ ᱜᱮᱵᱚᱱ᱾ ᱟᱨ ᱱᱚᱣᱟ ᱦᱚᱸ ᱟᱹᱰᱤ ᱠᱩᱪᱤᱛ ᱡᱟᱭᱜᱟ ᱨᱮ, ᱟᱨ ᱡᱟᱭᱜᱟ ᱵᱟᱹᱱᱩᱜ ᱟᱹᱱᱤᱡ᱾ ᱜᱷᱟᱹᱨᱤ ᱛᱮ ᱫᱮᱡ ᱦᱩᱭᱩᱜ ᱠᱟᱱᱟ᱾ ᱦᱳᱭ, ᱵᱚᱛᱚᱨ ᱵᱚᱛᱚᱨ ᱜᱮ ᱵᱩᱡᱷᱟᱹᱜ ᱠᱟᱱᱟ᱾ ᱱᱩᱠᱩ ᱛᱤᱱᱟᱹᱜ ᱥᱚᱠᱛᱚ ᱠᱚ ᱡᱚ ᱟᱠᱟᱱᱟ, ᱯᱩᱨᱟᱹ ᱵᱤᱞᱤ ᱵᱤᱞᱤ ᱪᱟᱵᱟ ᱟᱠᱟᱱᱟ ᱠᱚ᱾ ᱪᱮᱬᱮ ᱠᱚᱦᱚᱸ ᱩᱱᱠᱩ ᱪᱮᱛᱟᱱ ᱨᱮᱠᱚ ᱪᱷᱩᱴᱟᱹᱣ ᱟᱠᱟᱱᱟ, ᱡᱚᱡᱚᱢ ᱠᱟᱱᱟ ᱠᱚ᱾ ᱛᱚ ᱜᱚᱫ ᱞᱮᱠᱚ ᱜᱮᱵᱚᱱ᱾ ᱞᱟᱹᱣ ᱠᱚᱠᱚ ᱱᱟᱹᱲᱤ ᱟᱠᱟᱫ ᱟᱹᱰᱤ ᱜᱟᱱ, ᱠᱷᱟᱹᱞᱤ ᱯᱩᱨᱟᱹ ᱡᱚ ᱟᱠᱟᱱᱟ ᱪᱮᱛᱟᱱ ᱥᱮᱫ ᱨᱮ, ᱦᱮᱸ ᱪᱮ? ᱥᱟᱹᱲᱤᱢ ᱪᱮᱛᱟᱱ ᱨᱮ ᱵᱟᱭ ᱧᱮᱞ ᱧᱟᱢᱚᱜ ᱠᱟᱱᱟ᱾ ᱞᱟᱹᱣ ᱞᱟᱹᱴᱩ ᱞᱮᱱᱠᱷᱟᱱ ᱞᱟᱹᱴᱩ ᱟᱠᱟᱱᱟ ᱪᱮ? ᱯᱤᱴᱷᱟᱹᱭᱟᱵᱚᱱ᱾ ᱛᱚ ᱱᱚᱛᱮ ᱨᱮ ᱠᱚᱢᱵᱽᱲᱟ ᱤᱫᱤ ᱱᱟᱦᱟᱜ ᱤᱧ ᱦᱮᱡ ᱟᱠᱟᱱᱟ᱾ ᱫᱮᱞᱟ ᱫᱟᱨᱮ ᱢᱟᱹᱞᱤᱠ, ᱛᱟᱭᱚᱢ ᱮᱱᱟᱢ, ᱚᱠᱟᱨᱮ ᱢᱮᱱᱟ ᱠᱩᱢᱵᱽᱲᱩᱭᱮᱫ ᱟᱢ ᱪᱮ? ᱱᱚᱜᱼᱚ ᱱᱚᱛᱮ ᱦᱤᱡᱩᱜ ᱠᱟᱱᱟᱭ ᱛᱟᱹᱞᱤᱧ᱾ ᱫᱮᱞᱟ ᱢᱟᱲᱟᱝ ᱢᱮ, ᱚᱠᱟ ᱥᱮᱱ ᱨᱮ ᱫᱟᱨᱮ? ᱱᱚᱜᱼᱚᱭ ᱱᱚᱛᱮ ᱨᱮ ᱫᱟᱨᱮ ᱠᱚᱫᱚ ᱛᱟᱵᱚ ᱢᱮᱱᱟᱜᱼᱟ᱾ ᱦᱮᱸ, ᱛᱚ ᱠᱚᱢᱵᱽᱲᱟ, ᱤᱧ ᱠᱚᱢᱵᱽᱲᱟ ᱟᱹᱜᱩ ᱱᱟᱦᱟᱜ ᱤᱧ, ᱦᱳᱭ, ᱤᱫᱤᱧ ᱦᱮᱡ ᱟᱠᱟᱱᱟ᱾ ᱛᱤᱱᱟᱹᱜ ᱜᱟᱱ ᱡᱚ ᱟᱠᱟᱱᱟ, ᱪᱮᱫ ᱯᱮ ᱡᱚᱢ ᱪᱟᱵᱟ ᱠᱮᱜᱼᱟ? ᱦᱳᱭ᱾ ᱱᱚᱣᱟ ᱛᱤᱱᱟᱹᱜ ᱜᱟᱱ ᱢᱮᱱᱟᱜᱼᱟ ᱪᱮ ᱵᱟᱝ ᱜᱮ? ᱢᱮᱱᱟᱜ ᱵᱟᱲᱟ ᱜᱮᱭᱟ, ᱦᱟᱱᱟ ᱯᱟᱥᱴᱟ ᱨᱮ ᱢᱮᱱᱟᱜᱼᱟ᱾ ᱚ ᱦᱚᱸ, ᱥᱟᱸᱜᱮ ᱦᱚᱲ ᱛᱮ ᱡᱚᱢ ᱫᱚ ᱦᱮᱸ ᱪᱮ, ᱱᱚᱰᱮ ᱢᱤᱫᱴᱤᱡ ᱜᱮ ᱥᱮ ᱫᱟᱨᱮ ᱦᱮᱸ ᱪᱮ? ᱦᱳᱭ᱾ ᱮᱱᱠᱷᱟᱱ ᱡᱚᱛᱚ ᱦᱚᱲ ᱛᱮᱞᱮ ᱡᱚᱢᱟ ᱥᱮ, ᱚᱱᱟ ᱤᱫᱤ ᱛᱮ ᱮᱛᱟᱝ ᱮᱛᱟᱝ᱾ ᱫᱷᱩᱢᱩᱨ ᱠᱚ ᱛᱩᱠᱟᱹ ᱟᱠᱟᱜᱼᱟ᱾ ᱪᱮᱛᱟᱱ ᱨᱮ? ᱦᱳᱭ, ᱱᱩᱠᱩ ᱱᱚᱰᱮ ᱩᱱᱠᱩ᱾ ᱢᱟ, ᱛᱤᱭᱟ, ᱟᱞᱚᱢ ᱦᱤᱞᱟᱹᱣᱟ ᱛᱚᱵᱮ, ᱦᱟᱯᱮ᱾ ᱢᱟ ᱵᱟᱠᱷᱟᱱ ᱠᱚ ᱡᱚᱢ ᱟᱠᱟᱫ ᱞᱮᱠᱟ, ᱚᱱᱟ ᱛᱤᱱᱟᱹᱜ ᱞᱟᱹᱴᱩ ᱞᱟᱹᱴᱩ ᱡᱚ ᱠᱟᱱᱟ, ᱤᱱᱟᱹᱜ, ᱦᱳᱭ, ᱯᱷᱩᱞᱟᱹᱣᱟ ᱮᱱᱛᱮ ᱱᱚ᱾ ᱦᱳᱭ᱾ ᱛᱤᱭᱳᱜ ᱞᱮᱠᱚ ᱜᱮᱞᱟᱝ, ᱦᱮᱸ᱾ ᱦᱳᱭ᱾ ᱠᱤᱨᱤᱧ ᱛᱮᱜᱮ ᱮᱢᱚᱜ ᱯᱮ, ᱦᱮᱸ ᱪᱮ? ᱠᱤᱨᱤᱧ ᱛᱮᱜᱮ᱾ ᱯᱨᱚᱛᱷᱚᱢᱟᱜ ᱠᱟᱱ ᱫᱚ ᱱᱟᱦᱟᱜ ᱠᱤᱨᱤᱧ ᱛᱮᱫᱚ ᱵᱟᱞᱮ ᱮᱢᱚᱜᱼᱟ, ᱤᱱᱠᱟᱹ ᱫᱷᱟᱨᱟ ᱛᱮᱜᱮᱞᱮ ᱮᱢᱚᱜᱼᱟ᱾ ᱤᱱᱠᱟᱹ ᱫᱷᱟᱨᱟ ᱛᱮᱜᱮ? ᱦᱳᱭ᱾ ᱚ ᱦᱚᱸ, ᱱᱤᱭᱟᱹ ᱫᱷᱟᱣ ᱜᱮ ᱱᱟᱦᱟᱜ ᱡᱚ ᱮᱦᱚᱵ ᱟᱠᱟᱱ ᱫᱚ, ᱟᱫᱚ ᱦᱳᱭ, ᱯᱨᱚᱛᱷᱚᱢᱟᱜ ᱫᱚᱠᱚ ᱫᱟᱱ ᱵᱟᱲᱟ ᱧᱚᱜᱟ ᱠᱚ, ᱦᱮᱸ ᱪᱮ? ᱦᱳᱭ᱾ ᱱᱟᱦᱟᱜ ᱥᱩᱨ ᱠᱟᱛᱮ ᱧᱮᱞ ᱦᱚᱪᱚ ᱵᱚᱱᱟ᱾ ᱟᱹᱰᱤ ᱥᱚᱠᱛᱚ ᱡᱚ ᱞᱮᱱ ᱛᱟᱦᱮᱱ, ᱦᱮᱸ ᱪᱮ? ᱦᱳᱭ᱾ ᱩᱱᱠᱩ ᱛᱟᱨᱟᱝ ᱵᱷᱤᱛᱤᱨ ᱨᱮ ᱱᱚᱜᱼᱚᱸᱰᱮ ᱱᱟᱥᱮ ᱱᱟᱥᱮ ᱠᱚ ᱧᱮᱞ ᱧᱟᱢᱚᱜ ᱠᱟᱱᱟ᱾ ᱠᱚ ᱢᱮᱱᱟᱜ ᱠᱚᱣᱟ ᱱᱚᱛᱮ ᱨᱮ, ᱡᱟᱹᱥᱛᱤ ᱵᱟᱵᱚᱱ ᱠᱟᱞᱠᱟᱞᱟᱜᱼᱟ, ᱵᱟᱠᱷᱟᱱ ᱠᱚ ᱠᱩᱫᱟᱹᱣᱟ᱾ ᱰᱟᱹᱝᱨᱤ ᱠᱤᱱ ᱠᱚᱭᱚᱜ ᱫᱟᱨᱟᱢ ᱟᱠᱟᱫᱤᱧᱟ ᱠᱤᱱ᱾ ᱢᱟᱹᱰᱤ ᱫᱟᱜ ᱤᱧ ᱤᱫᱤ ᱦᱚᱴᱚ ᱠᱟᱜ ᱠᱟᱱᱟ, ᱱᱚᱜᱼᱚᱭ ᱟᱹᱜᱩ ᱦᱚᱴᱚ ᱟᱹᱠᱤᱱ ᱠᱟᱹᱱᱟᱹᱧ᱾ ᱛᱚ ᱱᱚᱛᱮ ᱟᱵᱚ ᱥᱟᱱᱛᱟᱲ ᱴᱚᱞᱟ ᱥᱮᱫ ᱨᱮᱫᱚ ᱱᱚᱛᱮ ᱨᱮ ᱱᱩᱠᱤᱱ ᱵᱟᱨᱭᱟ ᱜᱮ ᱢᱮᱱᱟᱜ ᱠᱤᱱᱟ᱾ ᱟᱫᱚ ᱡᱚᱛᱚ ᱦᱚᱲ ᱛᱮ ᱢᱟᱹᱰᱤ ᱫᱟᱜ ᱠᱚᱞᱮ ᱟᱹᱜᱩ ᱵᱟᱲᱟ ᱟᱹᱠᱤᱱᱟ, ᱧᱩᱭᱟᱠᱤᱱ ᱩᱱᱠᱤᱱ᱾ ᱪᱮᱫ ᱞᱮᱠᱟ ᱯᱟᱹᱨᱠᱟᱹᱣ ᱪᱟᱵᱟ ᱟᱠᱟᱱᱟ ᱠᱤᱱ ᱱᱚᱰᱮ ᱵᱟᱹᱱᱦᱤ ᱨᱮ ᱫᱩᱞ ᱟᱹᱠᱤᱱᱟ᱾ ᱧᱩᱭ ᱵᱤᱱ᱾ ᱱᱤᱭᱟᱹ ᱫᱷᱟᱨᱟ ᱫᱷᱟᱨᱮ ᱠᱚᱨᱮᱱ ᱫᱚ ᱡᱚᱛᱚ ᱦᱚᱲ ᱜᱮ ᱟᱹᱜᱩ ᱦᱚᱴᱚ ᱟᱹᱠᱤᱱᱟᱞᱮ᱾ ᱥᱚᱢᱚᱭ ᱨᱮ ᱜᱩᱨᱤᱡ ᱠᱚ, ᱥᱚᱢᱚᱭ ᱨᱮᱫᱚ ᱵᱟᱝ ᱜᱮ, ᱤᱫᱤᱭᱮᱫ ᱜᱮᱭᱟᱞᱮ ᱜᱩᱨᱤᱡ ᱠᱚ ᱚᱱᱛᱮ ᱨᱮ, ᱚᱱᱟ ᱠᱷᱟᱹᱛᱤᱨ ᱟᱹᱜᱩ ᱦᱚᱴᱚ ᱟᱹᱠᱤᱱᱟᱞᱮ᱾ ᱱᱚᱜᱼᱚᱭ ᱧᱩ ᱦᱩᱭ ᱠᱮᱜᱼᱟ ᱠᱤᱱ, ᱮᱠᱷᱮᱱ ᱵᱟᱹᱱᱦᱤ᱾ ᱱᱚᱜᱼᱚᱭ ᱛᱚ ᱱᱤᱛᱚᱝ ᱫᱚ ᱱᱚᱜᱼᱚᱭ ᱟᱹᱭᱩᱵ ᱥᱚᱢᱚᱭ ᱠᱟᱱᱟ ᱛᱟᱵᱚ, ᱟᱨ ᱡᱚᱢ ᱵᱟᱲᱟ ᱠᱚᱫᱚ ᱦᱩᱭᱮᱱᱟ᱾ ᱟᱨ ᱛᱮᱦᱮᱧ ᱢᱟ ᱩᱛᱩ ᱞᱮᱜᱼᱟ ᱵᱚᱱ ᱛᱟᱦᱮᱱᱚᱜ ᱨᱚᱠᱚᱡ ᱟᱨ ᱵᱤᱞᱟᱹᱛᱤ᱾ ᱛᱚ ᱤᱱᱟᱹᱜᱮ᱾ ᱟᱨ ᱱᱚᱜᱼᱚᱭ ᱧᱤᱫᱟᱹ ᱦᱚᱸ ᱟᱹᱰᱤᱜᱟᱱ ᱧᱤᱫᱟᱹᱭᱮᱱᱟ, ᱛᱚ ᱱᱟᱥᱮ ᱱᱟᱥᱮ ᱛᱮ ᱯᱟᱞᱮᱱ ᱨᱟᱵᱟᱝ ᱠᱚᱦᱚᱸ ᱠᱚᱢ ᱤᱫᱤᱭᱮᱜᱼᱟᱭ᱾ ᱨᱤᱢᱤᱞ ᱨᱤᱢᱤᱞ ᱧᱚᱜ, ᱚᱱᱟᱛᱮ ᱯᱟᱞᱮᱱ ᱠᱚᱢ ᱵᱩᱡᱷᱟᱹᱜ ᱠᱟᱱᱟ᱾ ᱟᱨ ᱟᱹᱭᱩᱵ ᱡᱚᱦᱚᱜ ᱫᱚ ᱩᱱᱟᱹᱜ ᱨᱮᱭᱟᱲ ᱫᱚ ᱵᱟᱭ ᱵᱩᱡᱷᱟᱹᱜ ᱠᱟᱱᱟ᱾ ᱮᱱᱠᱷᱟᱱ ᱱᱤᱛᱚᱜ ᱛᱮ ᱟᱹᱰᱤ ᱨᱮᱭᱟᱲ ᱜᱮ ᱦᱩᱱᱟᱹᱝ ᱵᱩᱡᱷᱟᱹᱜᱼᱟ᱾ ᱟᱨ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱟᱵᱚᱱ ᱛᱮᱦᱮᱧᱟᱜ ᱵᱷᱤᱰᱤᱭᱳ ᱱᱟᱦᱟᱜ ᱠᱚᱢᱮᱱᱴ ᱠᱟᱛᱮ ᱞᱟᱹᱭ ᱯᱮ᱾ ᱟᱨ ᱠᱩᱥᱤᱭᱟᱜ ᱠᱟᱱ ᱠᱷᱟᱱ ᱯᱮ ᱞᱟᱭᱤᱠ ᱧᱚᱜ ᱠᱟᱜ ᱯᱮ ᱛᱟᱵᱚᱱ᱾ ᱟᱨ ᱚᱠᱚᱭ ᱠᱚ ᱡᱩᱫᱤ ᱪᱮᱱᱮᱞ ᱨᱮ ᱛᱟᱵᱚ ᱯᱮ ᱱᱟᱣᱟ ᱜᱮᱭᱟ, ᱮᱱᱠᱷᱟᱱ ᱠᱩᱥᱤᱛᱮ ᱛᱟᱵᱚ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮ ᱢᱩᱪᱟᱹᱫ ᱩᱛᱟᱹᱨ ᱠᱟᱜ ᱠᱟᱱᱟ ᱵᱚᱱ᱾ ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾